ᱨᱮᱭᱟ ᱥᱮᱴᱮᱨᱚᱜᱼᱟ ᱩᱰᱟᱹᱱ ᱜᱟᱹᱰᱤ ᱫᱚ? ᱠᱷᱟᱹᱞᱤ ᱛᱟᱺᱜᱤ ᱛᱟᱺᱜᱤ ᱛᱤᱧ ᱞᱟᱸᱜᱟ ᱪᱟᱵᱟᱭᱮᱱᱟ᱾ ᱦᱟᱱᱛᱮ ᱨᱤᱧ ᱛᱤᱸᱜᱩ ᱞᱮᱱᱟ, ᱚᱱᱛᱮ ᱨᱮ ᱵᱟᱝ ᱥᱮᱴᱮᱨ ᱞᱮᱱᱟ᱾ ᱱᱚᱛᱮᱧ ᱩᱴᱷᱟᱹᱣ ᱦᱮᱡ ᱮᱱᱟ, ᱯᱟᱞᱮ ᱱᱚᱛᱮ ᱨᱮ ᱥᱮᱴᱮᱨᱚᱜᱼᱟ, ᱯᱟᱞᱮ ᱦᱟᱱᱟ ᱦᱚᱨ ᱛᱮ ᱵᱟᱝ ᱥᱮᱱᱚᱜᱼᱟ, ᱱᱚᱣᱟ ᱦᱚᱨ ᱛᱮ ᱥᱮᱱᱚᱜᱼᱟ᱾ ᱵᱟᱹᱧ ᱵᱟᱹᱜᱤᱭᱟᱜ ᱜᱮᱭᱟ, ᱡᱟᱦᱟᱸ ᱦᱚᱨ ᱛᱮᱜᱮ ᱥᱮᱱᱚᱜᱼᱟ ᱛᱮᱦᱮᱧ ᱩᱰᱟᱹᱱ ᱜᱟᱹᱰᱤ, ᱱᱚᱜᱼᱚᱭ ᱱᱚᱣᱟ ᱴᱷᱮᱸᱜᱟ ᱛᱮᱜᱮ ᱦᱟᱸᱜ ᱤᱧ ᱪᱟᱯᱟᱫ ᱜᱚᱫ ᱠᱟᱜᱼᱟ ᱦᱟᱸᱜ᱾ ᱴᱷᱤᱠ ᱵᱟᱡᱟᱣ ᱛᱮᱫ ᱵᱟᱡᱟᱜ ᱢᱟ, ᱯᱩᱨᱟᱹ ᱡᱩᱫᱤ ᱵᱟᱝ ᱵᱞᱟᱥᱴᱚ ᱟᱠᱟᱱᱟ, ᱛᱚᱵᱮ ᱦᱟᱸᱜ ᱠᱚ ᱴᱷᱤᱠᱟᱹᱭᱤᱧᱟ ᱛᱤᱱᱟᱹᱜ ᱨᱟᱹᱜᱤ ᱦᱚᱲ ᱠᱟᱹᱱᱟᱹᱧ᱾ ᱥᱟᱨᱟ ᱚᱠᱟ ᱞᱮᱠᱟ ᱯᱮ ᱵᱩᱡᱷᱟᱹᱣ ᱠᱟᱜᱼᱟ, ᱚᱠᱟ ᱥᱮᱱᱛᱮ ᱩᱰᱟᱹᱱ ᱜᱟᱹᱰᱤ ᱦᱤᱡᱩᱜ ᱠᱟᱱᱟ? ᱛᱮᱦᱮᱧᱚᱜ ᱦᱟᱸᱜ ᱦᱮᱡ ᱨᱮᱱᱟᱜ ᱢᱮᱱᱟᱜ ᱠᱟᱜ ᱫᱚ, ᱟᱨ ᱚᱠᱟ ᱞᱮᱠᱟᱱ ᱥᱚᱨᱠᱟᱨ ᱦᱟᱸᱜ ᱮ ᱦᱤᱡᱩᱜ ᱠᱟᱱᱟᱭ ᱚᱱᱟ ᱩᱰᱟᱹᱱ ᱛᱮ, ᱤᱧᱤᱧ ᱧᱮᱞᱮᱭᱟ᱾ ᱡᱩᱫᱤ ᱤᱧᱟᱹᱜ ᱱᱚᱣᱟ ᱵᱚᱦᱚᱜ ᱥᱤᱫᱷᱟᱹ ᱠᱷᱚᱡ ᱜᱮ ᱡᱩᱫᱤ ᱯᱟᱨᱚᱢ ᱛᱮ ᱮ ᱯᱟᱨᱚᱢ ᱟᱠᱟᱱᱟᱭ, ᱛᱚᱵᱮ ᱤᱧᱟᱹᱜ ᱧᱩᱛᱩᱢ ᱤᱧ ᱵᱚᱫᱚᱞᱟ᱾ ᱪᱟᱯᱟᱫ ᱧᱩᱨ ᱜᱚᱫ ᱠᱟᱜ ᱟᱹᱧ ᱱᱚᱰᱮ ᱠᱷᱚᱡ ᱜᱮ᱾ ᱛᱤᱱᱟᱹᱜ ᱥᱟᱺᱜᱤᱧ ᱦᱟᱸᱜ ᱪᱟᱞᱟᱜ ᱠᱟᱱᱟ ᱦᱟᱯᱮ ᱥᱮ, ᱪᱮᱛᱟᱱ ᱥᱮᱱᱤᱧ ᱠᱚᱭᱚᱜ ᱠᱟᱜᱼᱟ, ᱛᱤᱱ ᱨᱮ ᱯᱟᱨᱚᱢᱚᱜ ᱠᱟᱱᱟ᱾ ᱮ ᱜᱚ, ᱪᱮᱫ ᱚᱱᱠᱟ ᱴᱷᱮᱸᱜᱟ ᱥᱟᱵ ᱠᱟᱛᱮ ᱫᱚ ᱪᱮᱫ ᱮᱢ ᱠᱚᱭᱚᱜ ᱠᱟᱜᱼᱟ ᱪᱮᱛᱟᱱ ᱥᱮᱱ ᱜᱮ? ᱪᱮᱛᱟᱱ ᱥᱮᱫ ᱪᱮᱫ ᱤᱧ ᱠᱚᱭᱚᱜ ᱠᱟᱜᱼᱟ? ᱦᱳᱭ᱾ ᱵᱟᱰᱟᱭ ᱥᱟᱱᱟᱭᱮᱫ ᱢᱮᱭᱟ? ᱦᱳᱭ᱾ ᱦᱮᱸ? ᱦᱳᱭ᱾ ᱩᱰᱟᱹᱱ ᱜᱟᱹᱰᱤᱧ ᱠᱚᱭᱚᱜ ᱠᱟᱜᱼᱟ᱾ ᱩᱰᱟᱹᱱ ᱜᱟᱹᱰᱤ ᱚᱱᱮ ᱡᱮ ᱪᱮᱛᱟᱱ ᱪᱮᱛᱟᱱ ᱛᱮ ᱵᱟᱝ ᱥᱮᱱᱚᱜᱼᱟ, ᱚᱱᱟᱧ ᱠᱚᱭᱚᱜ ᱠᱟᱜᱼᱟ᱾ ᱛᱮᱦᱮᱧ ᱫᱚ ᱱᱚᱣᱟ ᱪᱮᱛᱟᱱ ᱛᱮ ᱩᱰᱟᱹᱱ ᱜᱟᱹᱰᱤ ᱦᱮᱡ ᱮᱱ ᱢᱟᱱᱮ ᱜᱮ ᱱᱚᱣᱟ ᱛᱤᱧ ᱪᱟᱯᱟᱫ ᱜᱚᱫ ᱠᱟᱜᱼᱟ ᱦᱟᱸᱜ, ᱠᱷᱟᱢᱰᱚ ᱜᱚᱫ ᱠᱟᱜ ᱟᱹᱧ, ᱯᱩᱨᱟᱹ ᱠᱷᱟᱢᱰᱚ ᱧᱩᱨ ᱜᱚᱫ ᱠᱟᱜ ᱟᱹᱧ᱾ ᱧᱩᱨ ᱠᱟᱛᱮ ᱩᱱᱤ ᱡᱮ ᱥᱚᱨᱠᱟᱨ ᱵᱟᱭ ᱛᱟᱦᱮᱸ ᱠᱚᱜᱼᱟ ᱚᱱᱟ ᱵᱷᱤᱛᱤᱨ ᱨᱮ, ᱦᱮᱸ᱾ ᱥᱚᱨᱠᱟᱨ ᱜᱚᱦᱚᱲ ᱚᱰᱚᱠ ᱠᱟᱛᱮ ᱤᱧ ᱚᱛᱟᱭᱟ᱾ ᱚᱠᱟ ᱞᱮᱠᱟ ᱠᱚ ᱪᱮᱫ ᱠᱷᱟᱹᱛᱤᱨ ᱦᱟᱸᱜ ᱚᱱᱠᱟ ᱫᱚᱢ ᱨᱟᱹᱜᱤᱜ ᱠᱟᱱᱟ? ᱥᱚᱨᱠᱟᱨ ᱪᱮᱛᱟᱱ ᱨᱮ ᱤᱧ ᱟᱹᱰᱤ ᱡᱳᱨᱤᱧ ᱨᱟᱹᱜᱤ ᱟᱠᱟᱱᱟ᱾ ᱮ ᱜᱚ, ᱪᱮᱫ ᱠᱷᱟᱹᱛᱤᱨᱮᱢ ᱨᱟᱹᱜᱤ ᱠᱟᱱᱟ? ᱪᱮᱫ ᱠᱷᱟᱹᱛᱤᱨ? ᱦᱮᱸ? ᱦᱮᱸ? ᱟᱪᱪᱷᱟ, ᱚᱱᱮ ᱡᱮ ᱥᱚᱲᱚᱠ, ᱚᱠᱚᱭᱟᱜ ᱠᱟᱱᱟ ᱥᱚᱲᱚᱠ ᱢᱟᱥᱮ ᱞᱟᱹᱭ ᱢᱮ? ᱥᱚᱲᱚᱠ ᱢᱟ ᱥᱚᱨᱠᱟᱨᱟᱜ ᱠᱟᱱᱟ᱾ ᱥᱚᱨᱠᱟᱨᱟᱜ ᱛᱚ? ᱦᱳᱭ᱾ ᱵᱟᱲᱟᱭ ᱜᱮᱭᱟᱢ? ᱦᱮᱸ᱾ ᱥᱚᱨᱠᱟᱨᱟᱜ ᱥᱚᱲᱚᱠ᱾ ᱦᱳᱭ᱾ ᱟᱪᱪᱷᱟ, ᱥᱚᱲᱚᱠ ᱛᱮ ᱪᱮᱫ ᱥᱮᱱᱚᱜᱼᱟ ᱢᱟᱥᱮ ᱞᱟᱹᱭ ᱢᱮ? ᱜᱟᱹᱰᱤ ᱢᱚᱴᱚᱨ ᱦᱚᱲ ᱠᱚᱠᱚ ᱪᱟᱞᱟᱜᱼᱟ᱾ ᱜᱟᱹᱰᱤ ᱢᱚᱴᱚᱨ ᱦᱚᱲ ᱠᱚᱠᱚ ᱥᱮᱱᱚᱜᱼᱟ? ᱦᱳᱭ᱾ ᱪᱮᱫ ᱛᱮ? ᱥᱚᱲᱚᱠ ᱛᱮ? ᱦᱳᱭ᱾ ᱟᱪᱪᱷᱟ, ᱥᱚᱲᱚᱠ ᱛᱮ ᱡᱩᱫᱤ ᱜᱟᱹᱰᱤ ᱢᱚᱴᱚᱨ ᱦᱚᱲ ᱠᱚᱠᱚ ᱥᱮᱱᱚᱜᱼᱟ, ᱛᱚᱵᱮ ᱢᱟᱹᱱᱢᱤ ᱫᱚ ᱪᱮᱫ ᱠᱷᱟᱹᱛᱤᱨ ᱛᱟᱞᱟ ᱥᱚᱲᱚᱠ ᱨᱮᱠᱚ ᱤᱡᱮᱜᱼᱟ? ᱛᱟᱞᱟ ᱥᱚᱲᱚᱠ ᱨᱮ? ᱦᱳᱭ᱾ ᱚᱠᱚᱭ ᱤᱡ ᱠᱮᱜᱼᱟ? ᱛᱟᱞᱟ ᱥᱚᱲᱚᱠ ᱨᱮ ᱩᱱᱤ ᱰᱷᱩᱞᱠᱩ ᱵᱩᱰᱷᱤ ᱤᱡ ᱠᱮᱫ ᱫᱚ᱾ ᱚ ᱦᱚᱸ, ᱤᱡ ᱠᱮᱜᱼᱟᱭ᱾ ᱟᱫᱚ? ᱤᱡ ᱠᱮᱫ ᱠᱷᱟᱱᱮ ᱤᱡ ᱠᱮᱜᱼᱟ, ᱚᱱᱟ ᱢᱟ ᱥᱚᱨᱠᱟᱨᱟᱜ ᱡᱟᱭᱜᱟ ᱠᱟᱱᱟ ᱥᱮ᱾ ᱟᱢᱟᱜ ᱫᱚ ᱪᱮᱫ ᱪᱤᱠᱟᱹᱜ ᱠᱟᱱᱟ? ᱤᱧᱟᱹᱜ ᱪᱮᱫ ᱪᱤᱠᱟᱹᱜ ᱠᱟᱱᱟ ᱩᱱᱤ ᱤᱡ ᱠᱮᱜᱼᱟ, ᱤᱧᱟᱹᱜ ᱫᱚ ᱪᱮᱫ ᱦᱚᱸ ᱵᱟᱝ ᱪᱤᱠᱟᱹᱜ ᱠᱟᱱᱟ᱾ ᱢᱮᱱᱠᱷᱟᱱ ᱤᱧ ᱡᱚᱠᱷᱚᱱ ᱥᱟᱭᱠᱮᱞ ᱛᱮ, ᱦᱮᱸ, ᱟᱹᱲᱩ ᱟᱹᱜᱩᱢ ᱵᱷᱮᱡᱟ ᱞᱤᱫᱤᱧᱟ, ᱚᱱᱟ ᱥᱚᱲᱚᱠ ᱛᱮᱜᱤᱧ ᱥᱮᱱᱚᱜ ᱠᱟᱱ ᱛᱟᱦᱮᱸᱫ᱾ ᱯᱮᱰᱮᱞᱤᱧ, ᱱᱚᱣᱟ ᱥᱟᱵ ᱢᱮ, ᱯᱮᱰᱮᱞᱤᱧ ᱞᱮᱵᱮᱫ ᱠᱟᱜᱼᱟ, ᱠᱤᱧ ᱠᱚᱸᱭ, ᱠᱤᱧ ᱠᱚᱸᱭ, ᱠᱤᱧ ᱠᱚᱸᱭ, ᱠᱤᱧ ᱠᱚᱸᱭ᱾ ᱦᱩᱭᱱᱟ? ᱴᱷᱤᱠ ᱫᱚᱠᱟᱱ ᱢᱟᱲᱟᱝ ᱨᱮ ᱦᱩᱭᱱᱟ᱾ ᱚᱠᱚᱭ ᱦᱟᱸᱜ ᱮ ᱧᱮᱞ ᱠᱟᱜᱼᱟ, ᱚᱸᱰᱮ ᱫᱚ ᱟᱡᱟᱜ ᱤᱡ ᱢᱮᱱᱟᱜᱼᱟ᱾ ᱚᱱᱟ ᱛᱟᱞᱟ ᱤᱡ ᱨᱤᱧ ᱛᱮᱱ ᱜᱚᱫ ᱠᱟᱜᱼᱟ, ᱥᱮ ᱠᱚᱞ ᱪᱮᱠᱟᱢᱟ, ᱯᱩᱨᱟᱹ ᱚᱱᱟ ᱛᱟᱞᱟ ᱛᱟᱞᱟᱛᱮ ᱪᱟᱞᱟᱜ ᱠᱟᱱᱟ᱾ ᱯᱩᱨᱟᱹᱧ ᱪᱤᱠᱤᱡ ᱮᱱᱟ ᱡᱤᱧ ᱪᱤᱠᱤᱡ ᱮᱱᱟ, ᱦᱟᱱᱛᱮ 3 ᱠᱤᱞᱳᱢᱤᱴᱟᱨ ᱥᱟᱺᱜᱤᱧ ᱜᱟᱱᱤᱧ ᱯᱷᱟᱹᱱᱴᱤ ᱞᱮᱱᱟ᱾ ᱮᱜᱳ, ᱤᱡ ᱫᱚ ᱟᱫᱚ ᱵᱟᱢ ᱧᱮᱞᱮᱜᱼᱟ ᱥᱮ ᱪᱮᱫ? ᱤᱡ ᱮᱢ ᱧᱮᱞᱮᱜᱼᱟ, ᱤᱧ ᱯᱟᱞᱮ ᱯᱩᱨᱟᱹ ᱥᱯᱤᱰ ᱛᱤᱧ ᱥᱮᱱᱚᱜ ᱠᱟᱱᱟ, ᱯᱩᱨᱟᱹ ᱯᱩᱴᱩᱨ ᱪᱟᱞᱟᱣᱮᱱᱟ ᱱᱚᱝᱠᱟ ᱛᱮᱢᱟ᱾ ᱟᱫᱚ ᱱᱚᱣᱟ ᱫᱚ ᱥᱚᱨᱠᱟᱨᱟᱜ ᱫᱳᱥ ᱫᱚ ᱪᱮᱫ? ᱥᱚᱨᱠᱟᱨᱟᱜ ᱫᱳᱥ ᱪᱮᱫ? ᱦᱮᱸ? ᱪᱮᱫ ᱠᱷᱟᱹᱛᱤᱨ ᱩᱱᱤ ᱥᱚᱲᱚᱠᱮ ᱵᱮᱱᱟᱣ ᱠᱮᱜᱼᱟ? ᱪᱮᱫ ᱠᱷᱟᱹᱛᱤᱨ ᱥᱚᱲᱚᱠᱮ ᱵᱮᱱᱟᱣ ᱠᱮᱜᱼᱟ? ᱡᱩᱫᱤ ᱥᱚᱲᱚᱠᱮ ᱵᱮᱱᱟᱣ ᱠᱮᱜᱼᱟᱭ, ᱦᱚᱲ ᱤᱡ ᱵᱟᱠᱷᱨᱟ ᱯᱟᱹᱭᱠᱷᱟᱱᱟ ᱵᱟᱭ ᱵᱮᱱᱟᱣ ᱞᱮᱫ? ᱯᱟᱹᱭᱠᱷᱟᱱᱟ ᱢᱟ ᱡᱚᱛᱚ ᱚᱲᱟᱜ ᱚᱲᱟᱜ ᱮ ᱵᱮᱱᱟᱣ ᱟᱠᱟᱫ ᱠᱚᱫᱚ᱾ ᱯᱟᱹᱭᱠᱷᱟᱱᱟ ᱚᱲᱟᱜ ᱚᱲᱟᱜ ᱡᱮ ᱢᱮᱱᱟᱜᱼᱟ, ᱚᱱᱟ ᱫᱚ ᱤᱧ ᱦᱚᱧ ᱵᱟᱲᱟᱭᱟ᱾ ᱢᱮᱱᱠᱷᱟᱱ ᱢᱟᱹᱱᱢᱤ, ᱟᱵᱚ ᱦᱚᱲ ᱢᱟ ᱯᱟᱹᱭᱠᱷᱟᱱᱟ ᱨᱮ ᱵᱟᱠᱚ ᱤᱡᱮᱫ ᱫᱚ᱾ ᱟᱫᱚ ᱵᱟᱠᱚ ᱤᱡ ᱠᱷᱟᱱ ᱥᱚᱨᱠᱟᱨᱟᱜ ᱫᱚ ᱪᱮᱫ ᱫᱳᱥ? ᱥᱚᱨᱠᱟᱨᱟᱜ ᱪᱮᱫ ᱫᱳᱥ? ᱦᱮᱸ? ᱥᱚᱨᱠᱟᱨᱟᱜ ᱪᱮᱫ ᱫᱳᱥ ᱤᱧ ᱞᱟᱹᱭᱟᱢᱟ? ᱟᱪᱪᱷᱟ, ᱟᱵᱚ ᱡᱚᱠᱷᱚᱱ ᱵᱷᱳᱴ, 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 ᱱᱚᱜᱼᱚᱭ ᱡᱮ ᱤᱞᱮᱠᱥᱚᱱ, ᱦᱮᱸ, ᱵᱷᱳᱴ ᱦᱩᱭᱩᱜ ᱠᱟᱱᱟ, ᱦᱳᱭ, ᱡᱚᱠᱷᱚᱱ ᱡᱟᱦᱟᱸ ᱛᱤᱱᱟᱹᱜ ᱦᱚᱲᱟᱜ ᱞᱤᱥᱴ ᱦᱮᱡ ᱠᱚᱜᱼᱟ, ᱵᱷᱳᱴ ᱮᱢ ᱵᱟᱠᱷᱨᱟ, ᱡᱩᱫᱤ ᱵᱷᱳᱴ ᱵᱟᱵᱚᱱ ᱮᱢᱟ ᱚᱱᱟ ᱵᱷᱤᱛᱤᱨ ᱠᱷᱚᱱ, ᱛᱚᱵᱮ ᱠᱚ ᱞᱟᱹᱭᱟ ᱩᱱᱠᱩ ᱵᱷᱳᱴ ᱵᱟᱞᱟ, ᱞᱟᱹᱭᱟ ᱠᱚ, "ᱡᱟᱦᱟᱸᱭ ᱵᱟᱯᱮ ᱮᱢᱟ, ᱚᱱᱟ BPL card ᱠᱷᱚᱡ ᱧᱩᱛᱩᱢ ᱠᱟᱹᱴᱤᱜ ᱛᱟᱯᱮᱭᱟ, ᱨᱮᱥᱚᱱ ᱠᱟᱨᱰ ᱠᱷᱚᱡ ᱟᱯᱮᱭᱟᱜ ᱧᱩᱛᱩᱢ ᱠᱟᱹᱴᱤᱜ ᱛᱟᱯᱮᱭᱟ", ᱚᱱᱠᱟ ᱠᱚ ᱞᱟᱹᱭᱟ᱾ ᱟᱪᱪᱷᱟ, ᱡᱩᱫᱤ ᱵᱷᱳᱴ ᱞᱤᱥᱴ ᱦᱮᱡ ᱛᱟᱭᱚᱢ ᱵᱷᱳᱴ ᱡᱩᱫᱤ ᱵᱟᱭ ᱮᱢᱮᱜᱼᱟ ᱢᱤᱫ ᱦᱚᱲ, ᱨᱮᱥᱚᱱ ᱠᱟᱨᱰ ᱠᱷᱚᱡ ᱧᱩᱛᱩᱢ ᱠᱟᱹᱴᱤᱜ ᱠᱟᱱᱟ, ᱛᱚᱵᱮ ᱯᱟᱹᱭᱠᱷᱟᱱᱟ ᱮᱢ ᱛᱟᱭᱚᱢ ᱯᱟᱹᱭᱠᱷᱟᱱᱟ ᱨᱮ ᱡᱩᱫᱤ ᱦᱚᱲ ᱵᱟᱭ ᱤᱡᱟᱭ, ᱛᱚᱵᱮ ᱨᱮᱥᱚᱱ ᱠᱟᱨᱰ ᱠᱷᱚᱡ ᱧᱩᱛᱩᱢ ᱵᱟᱯᱮ ᱠᱟᱹᱴᱤᱭᱮᱜᱼᱟ ᱪᱮᱫᱟᱜ? ᱚᱱᱟ ᱫᱚ ᱤᱧ ᱫᱚ ᱪᱮᱫᱟᱜ ᱮᱢ ᱞᱟᱹᱭ ᱠᱟᱱᱟ? ᱚᱱᱟ ᱥᱚᱨᱠᱟᱨ ᱜᱮ ᱢᱮᱛᱟᱭ ᱢᱮ᱾ ᱚᱱᱟ ᱠᱷᱟᱹᱛᱤᱨ ᱜᱮᱛᱚ, ᱚᱱᱟ ᱠᱷᱟᱹᱛᱤᱨ ᱜᱮᱛᱚ ᱩᱱᱤ ᱥᱚᱨᱠᱟᱨ ᱪᱮᱛᱟᱱ ᱨᱮ ᱤᱧᱟᱹᱜ ᱨᱟᱹᱜᱤ ᱢᱟ᱾ ᱩᱱᱤ ᱥᱚᱨᱠᱟᱨ ᱛᱮᱦᱮᱧ ᱢᱤᱴᱤᱝ ᱦᱮᱱᱟᱜᱼᱟ ᱵᱟᱹᱨᱯᱟᱫᱟ ᱨᱮ, ᱵᱩᱡᱷᱟᱹᱣ? ᱤᱞᱮᱠᱥᱚᱱ ᱥᱮᱴᱮᱨᱚᱜ ᱠᱟᱱᱟ, ᱥᱚᱨᱠᱟᱨᱮ ᱦᱤᱡᱩᱜ ᱠᱟᱱᱟᱭ ᱢᱚᱱᱛᱨᱤ, ᱵᱩᱡᱷᱟᱹᱣ? ᱪᱮᱫ ᱛᱮ? ᱩᱰᱟᱹᱱ ᱛᱮ᱾ ᱵᱟᱹᱨᱯᱟᱫᱟ ᱨᱮ ᱦᱤᱡᱩᱜ ᱟᱭ᱾ ᱟᱨ ᱵᱟᱹᱨᱯᱟᱫᱟ ᱥᱚᱲᱚᱠ ᱢᱟ ᱱᱚᱝᱠᱟ ᱛᱮᱜᱮ᱾ ᱦᱳᱭ᱾ ᱵᱚᱥ ᱠᱚ ᱥᱮᱱᱚᱜ ᱠᱟᱱᱟ ᱱᱚᱝᱠᱟ ᱛᱮ ᱥᱮ? ᱦᱳᱭ᱾ ᱩᱰᱟᱹᱱ ᱫᱚ ᱚᱠᱟ ᱥᱮᱱ ᱛᱮ ᱥᱮᱱᱚᱜᱼᱟ? ᱱᱚᱝᱠᱟ ᱛᱮᱜᱮ ᱦᱟᱸᱜ᱾ ᱵᱚᱥ ᱥᱚᱲᱚᱠ ᱱᱚᱝᱠᱟ ᱛᱮ ᱦᱮᱱᱟᱜ, ᱢᱟᱱᱮ ᱩᱰᱟᱹᱱ ᱥᱚᱲᱚᱠ ᱦᱚᱸ ᱱᱚᱝᱠᱟ ᱛᱮᱜᱮ ᱦᱮᱱᱟᱜᱼᱟ᱾ ᱦᱳᱭ᱾ ᱩᱱᱤᱧ ᱠᱚᱭᱚᱜ ᱠᱟᱫᱮᱭᱟ, ᱦᱟᱱᱛᱮ ᱨᱤᱧ ᱛᱟᱦᱮᱸ ᱠᱟᱱᱟ, ᱵᱩᱡᱷᱟᱹᱣ? ᱦᱟᱱᱛᱮ ᱟᱲᱮ ᱦᱟᱱᱟ ᱯᱟᱥᱴᱟ ᱨᱮ᱾ ᱟᱫᱚᱧ ᱵᱷᱟᱹᱵᱤ ᱠᱮᱜᱼᱟ, ᱡᱩᱫᱤ ᱱᱟᱣᱟ ᱦᱚᱨ ᱛᱮᱠᱚ ᱤᱫᱤᱭᱟ, ᱵᱩᱡᱷᱟᱹᱣ? ᱚᱱᱟ ᱠᱷᱟᱹᱛᱤᱨ ᱱᱚᱣᱟ ᱯᱟᱥᱴᱟᱧ ᱦᱮᱡ ᱮᱱᱟ᱾ ᱱᱚᱝᱠᱟ ᱛᱮ ᱪᱟᱞᱟᱣ ᱢᱟᱱᱮ ᱱᱚᱜᱼᱚᱭ ᱱᱚᱣᱟ ᱛᱮ ᱴᱷᱤᱠ ᱠᱷᱟᱱ ᱱᱚᱜᱼᱚᱭ ᱱᱚᱝᱠᱟ ᱡᱟᱵᱷᱞᱤᱱ ᱛᱷᱨᱳ ᱞᱮᱠᱟ ᱦᱮᱡ ᱤᱧ ᱪᱟᱯᱟᱫ ᱜᱚᱫ ᱠᱟᱜᱼᱟ, ᱴᱷᱤᱠ ᱚᱱᱟ ᱩᱰᱟᱹᱱ ᱚᱱᱟ ᱪᱟᱠᱟ ᱠᱚ ᱪᱟᱠᱟᱧ ᱪᱟᱯᱟᱫ ᱯᱩᱴᱷᱩᱡ ᱜᱚᱫ ᱠᱟᱜᱼᱟ᱾ ᱤᱱᱟᱹ ᱛᱟᱭᱚᱢ ᱱᱚᱰᱮ ᱧᱩᱨᱩᱜᱼᱟᱭ, ᱤᱱᱟᱹ ᱯᱚᱨᱮᱧ ᱜᱚᱦᱚᱲ ᱚᱰᱚᱠ ᱠᱟᱛᱮᱧ ᱠᱩᱞᱤᱭᱮᱭᱟ, ᱟᱢ ᱪᱮᱫ ᱠᱷᱟᱹᱛᱤᱨ ᱦᱚᱲ ᱯᱟᱹᱭᱠᱷᱟᱱᱟ ᱨᱮ ᱵᱟᱢ ᱤᱡ ᱦᱚᱪᱚᱭᱮᱫ ᱠᱚᱣᱟ? ᱦᱚᱨᱦᱚ ᱠᱟᱛᱮ ᱤᱡ ᱦᱚᱪᱚ ᱠᱚᱢ᱾ ᱪᱮᱫ ᱠᱷᱟᱹᱛᱤᱨ ᱯᱟᱹᱭᱠᱷᱟᱱᱟᱢ ᱮᱢᱟᱜ ᱠᱚᱣᱟ, ᱢᱮᱱᱠᱷᱟᱱ ᱦᱚᱲ ᱢᱟ ᱯᱟᱹᱭᱠᱷᱟᱱᱟ ᱨᱮ ᱵᱟᱠᱚ ᱤᱡᱟ? ᱢᱟᱱᱮ ᱩᱱᱤᱢ ᱠᱷᱟᱹᱢᱰᱟᱹᱜ ᱮ ᱠᱷᱟᱹᱛᱤᱨ ᱱᱚᱰᱮ ᱫᱚᱢ ᱦᱚᱨᱦᱚ ᱟᱠᱟᱫᱼᱟ? ᱛᱚᱵᱮ ᱚᱠᱟ ᱞᱮᱠᱟᱢ ᱢᱚᱱᱮ ᱠᱮᱫᱮᱭᱟ? ᱤᱧ ᱯᱟᱨᱮᱧ ᱵᱷᱤᱸᱫᱟᱹᱲ ᱮᱱ ᱫᱚ, ᱦᱚᱲᱟᱜ ᱤᱡ ᱨᱤᱧ ᱪᱤᱠᱤᱡ ᱮᱱ ᱫᱚ, ᱵᱟᱢ ᱵᱩᱡᱷᱟᱹᱣ ᱫᱟᱲᱮᱭᱟᱜ ᱠᱟᱱᱟ᱾ ᱮ ᱜᱚ, ᱩᱱᱟᱹᱜ ᱜᱷᱟᱹᱲᱤᱡ ᱢᱟᱞᱟᱝ ᱜᱟᱞᱢᱟᱨᱟᱣ ᱠᱮᱫ᱾ ᱵᱟᱨᱭᱟ ᱜᱟᱱ ᱩᱰᱟᱹᱱ ᱢᱟ ᱯᱟᱨᱚᱢᱮᱱ ᱜᱤᱧ ᱟᱸᱡᱚᱢ ᱠᱮᱜᱼᱟ᱾ ᱟᱫᱚ ᱚᱠᱚᱭᱮᱢ ᱦᱚᱨᱦᱚ ᱠᱟᱫᱮᱭᱟ ᱟᱢ? ᱢᱟᱱᱮ ᱵᱷᱚᱸ ᱵᱷᱚᱸ ᱯᱟᱨᱚᱢ ᱮᱱᱟ? ᱦᱳᱭ, ᱵᱟᱨ ᱡᱚᱠᱷᱚᱱ ᱟᱸᱡᱚᱢ ᱠᱟᱜᱼᱟ, ᱵᱷᱚᱸ ᱵᱷᱚᱸ ᱯᱟᱨᱚᱢ ᱮᱱᱟ᱾ ᱤᱧ ᱫᱚ ᱨᱚᱲ ᱨᱤᱧ ᱵᱟᱹᱧ ᱪᱟᱵᱟ ᱟᱠᱟᱱᱟ᱾ ᱟᱫᱚ ᱵᱟᱠᱷᱟᱱ᱾ ᱯᱟᱪᱮ ᱚᱱᱟ ᱛᱮᱜᱮ ᱯᱟᱨᱚᱢ ᱮᱱᱟᱭ᱾ ᱛᱚᱵᱮ ᱫᱚᱧ ᱯᱟᱨᱚᱢ ᱦᱚᱪᱚ ᱠᱮᱫᱮᱭᱟ᱾ ᱤᱥ, ᱵᱟᱹᱧ ᱨᱚᱲ ᱞᱮᱠᱷᱟᱱ ᱫᱚ ᱜᱟᱱ ᱠᱚᱜᱼᱟ᱾ ᱟᱢ ᱠᱷᱟᱹᱛᱤᱨ ᱛᱮ ᱡᱚᱛᱚ ᱛᱮᱦᱮᱧ ᱵᱮᱠᱟᱨᱮᱱ ᱛᱤᱧᱟ᱾ ᱤᱧᱟᱹᱜ ᱛᱚᱯᱚᱥᱭᱟ ᱞᱟᱹᱜᱤᱫ ᱤᱧ ᱡᱟᱦᱟᱸ ᱩᱱᱤᱧ ᱠᱷᱟᱢᱰᱚ ᱮᱭᱟ ᱢᱮᱱᱛᱮ ᱯᱩᱨᱟᱹᱢ ᱵᱮᱠᱟᱨ ᱦᱚᱪᱚ ᱠᱮᱜᱼᱟ᱾ ᱤᱧ ᱪᱮᱫ ᱚᱱᱠᱟ ᱫᱚ ᱠᱚᱠᱞᱚ ᱞᱮᱠᱟ ᱫᱚ ᱠᱚᱭᱚᱜ ᱠᱟᱜᱼᱟ ᱪᱮᱛᱟᱱ ᱥᱮᱱ ᱜᱮ? ᱚᱱᱟᱛᱮ ᱦᱮᱡ ᱮᱱ ᱛᱤᱧ ᱜᱟᱞᱢᱟᱨᱟᱣᱟᱫ ᱢᱮᱭᱟ, ᱠᱩᱞᱤ ᱠᱮᱫ ᱢᱮᱭᱟ᱾ ᱵᱮᱠᱟᱨ ᱮᱱᱟ᱾ ᱪᱚᱞᱚ ᱚᱲᱟᱜ ᱛᱮ᱾ ᱫᱮᱞᱟ᱾